ᱡᱚᱦᱟᱨ, ᱤᱧ ᱫᱩᱞᱟᱨᱟᱢ ᱟᱨ ᱛᱮᱦᱮᱧᱟᱜ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱚᱵᱮ ᱛᱮᱦᱮᱧ ᱡᱟᱦᱟᱸ ᱵᱷᱤᱰᱤᱭᱳ ᱦᱮᱡ ᱟᱠᱟᱱᱟ, ᱛᱚ ᱚᱱᱟ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ ᱛᱟᱵᱚᱱ᱾ ᱛᱚ ᱱᱚᱣᱟ ᱵᱷᱤᱰᱤᱭᱳ ᱫᱚ ᱦᱚᱲ ᱠᱚ ᱞᱟᱹᱭᱟ ᱵᱟᱝᱟ ᱮᱱᱴᱟᱨᱴᱮᱱᱢᱮᱱᱴ ᱯᱚᱨᱯᱚᱡᱽ ᱵᱟᱠᱷᱨᱟ ᱵᱮᱱᱟᱣ ᱟᱠᱟᱱᱟ, ᱠᱤᱱᱛᱩ ᱤᱧᱟᱹᱜ ᱢᱮᱱ ᱫᱚ, ᱤᱧ ᱫᱚ ᱡᱟᱦᱟᱸ ᱛᱤᱱᱟᱹᱜ ᱵᱷᱤᱰᱤᱭᱳ ᱜᱤᱧ ᱵᱮᱱᱟᱣᱮᱫᱼᱟ, ᱛᱚ ᱤᱧ ᱫᱚ ᱠᱷᱟᱹᱞᱤ ᱮᱡᱩᱠᱮᱥᱚᱱᱟᱞ ᱟᱵᱚ ᱯᱚᱨᱯᱚᱡᱽ ᱵᱟᱠᱷᱨᱟ ᱜᱤᱧ ᱵᱮᱱᱟᱣᱮᱫᱼᱟ, ᱡᱟᱦᱟᱸ ᱠᱤ ᱟᱵᱚ ᱢᱟᱱᱮ ᱮᱡᱩᱠᱮᱥᱚᱱ ᱵᱚ ᱧᱟᱢ ᱫᱟᱲᱮᱭᱟᱜᱼᱟ, ᱠᱤᱪᱷᱤ ᱱᱚᱞᱮᱡᱽ ᱵᱚ ᱧᱟᱢ ᱫᱟᱲᱮᱭᱟᱜᱼᱟ, ᱠᱤᱪᱷᱤ ᱵᱚ ᱦᱟᱛᱟᱣ ᱫᱟᱲᱮᱭᱟᱜᱼᱟ, ᱠᱤᱪᱷᱤ ᱟᱹᱠᱤᱞ ᱵᱚ ᱧᱟᱢ ᱫᱟᱲᱮᱭᱟᱜᱼᱟ᱾ ᱛᱚ ᱚᱱᱟ ᱤᱫᱤ ᱠᱟᱛᱮ ᱵᱷᱤᱰᱤᱭᱳ ᱵᱮᱱᱟᱜ ᱠᱟᱱᱟ᱾ ᱛᱚᱵᱮ ᱛᱮᱦᱮᱧᱟᱜ ᱵᱷᱤᱰᱤᱭᱳ ᱦᱚᱸ ᱚᱱᱠᱟ ᱜᱮ᱾ ᱛᱚᱵᱮ ᱡᱟᱦᱟᱸ ᱟᱵᱚ ᱵᱚ ᱵᱟᱲᱟᱭᱟ, ᱢᱟᱱᱮ ᱢᱤᱫᱴᱤᱡ ᱪᱤᱞᱤ ᱠᱟᱱᱟ ᱠᱤᱱ, ᱢᱟᱱᱮ ᱵᱟᱹᱧ ᱵᱟᱲᱟᱭᱟ ᱚᱱᱠᱟ ᱪᱮᱫ ᱪᱮᱱᱮᱞ ᱠᱟᱱᱟ ᱛᱟᱹᱠᱤᱱ, ᱨᱳᱥᱴᱚᱨ ᱪᱮᱱᱮᱞ ᱠᱟᱱᱟ ᱪᱮ ᱟᱨ ᱪᱮᱫ ᱮᱡᱩᱠᱮᱥᱚᱱᱟᱞ ᱪᱮᱱᱮᱞ ᱠᱟᱱᱟ, ᱤᱧ ᱵᱟᱹᱧ ᱵᱟᱲᱟᱭ ᱟᱠᱟᱫᱼᱟ ᱚᱱᱟ ᱠᱟᱛᱷᱟ᱾ ᱛᱚ ᱩᱱᱠᱤᱱ ᱵᱷᱮᱜᱟᱨ ᱵᱷᱮᱜᱟᱨ ᱵᱷᱤᱰᱤᱭᱳ ᱜᱮᱠᱤᱱ ᱡᱮᱦᱮᱛᱩ ᱠᱤᱱ ᱵᱮᱱᱟᱣᱟ, ᱛᱚᱵᱮ ᱵᱟᱝ ᱵᱟᱲᱟᱭᱚᱜᱼᱟ᱾ ᱛᱚ ᱦᱩᱭᱩᱜ ᱠᱟᱱᱟ ᱚᱱᱟ ᱪᱮᱱᱮᱞ ᱜᱚ ᱵᱚᱭ 2᱾ ᱛᱚ ᱚᱱᱟ ᱪᱮᱱᱮᱞ ᱨᱮ ᱢᱤᱫᱴᱤᱡ ᱵᱷᱤᱰᱤᱭᱳᱧ ᱧᱮᱞ ᱞᱮᱜᱼᱟ᱾ ᱛᱚ ᱡᱟᱦᱟᱸ ᱫᱚ ᱟᱵᱚ ᱱᱚᱣᱟ ᱵᱷᱤᱰᱤᱭᱳ ᱧᱮᱞ ᱞᱮᱯᱮ ᱱᱟᱦᱟᱜ, ᱛᱟᱭ ᱟᱡᱟᱜ ᱡᱟᱦᱟᱸ ᱵᱷᱤᱰᱤᱭᱳ, ᱛᱚ ᱟᱡ ᱚᱱᱟᱨᱮ ᱠᱷᱚᱡ ᱠᱟᱱᱟᱭ, ᱢᱟᱱᱮ ᱤᱧ ᱨᱤᱯᱞᱟᱭ ᱤᱢᱟᱹᱧ ᱯᱮ᱾ ᱛᱚ ᱚᱱᱟ ᱤᱫᱤ ᱠᱟᱛᱮ ᱱᱚᱣᱟ ᱵᱷᱤᱰᱤᱭᱳ ᱫᱚ ᱨᱤᱯᱞᱟᱭ ᱞᱮᱠᱟ ᱵᱮᱱᱟᱣ ᱟᱠᱟᱱ ᱜᱮᱭᱟ ᱱᱟᱦᱟᱜ᱾ ᱛᱚ ᱤᱧ ᱫᱚ ᱚᱠᱚᱭ ᱦᱚᱸ ᱚᱱᱠᱟ ᱨᱳᱥᱴᱤᱝ ᱵᱟᱹᱧ ᱨᱳᱥᱴᱤᱝ ᱠᱚᱣᱟ ᱪᱮ ᱪᱮᱫ ᱦᱚᱸ ᱵᱟᱝᱟ᱾ ᱛᱚ ᱠᱷᱟᱹᱞᱤ ᱡᱟᱥᱴ ᱮᱡᱩᱠᱮᱥᱚᱱᱟᱞ ᱯᱚᱨᱯᱚᱡᱽ ᱵᱟᱠᱷᱨᱟ ᱜᱮ ᱵᱮᱱᱟᱣ ᱟᱠᱟᱱᱟ ᱱᱚᱣᱟ ᱫᱚ᱾ ᱛᱚᱵᱮ ᱛᱟᱵᱚᱱ ᱱᱚᱣᱟ ᱵᱷᱤᱰᱤᱭᱳ ᱧᱮᱞ ᱞᱮᱯᱮ᱾ ᱵᱚᱠᱟ ᱤᱭᱩᱴᱩᱵᱟᱨ ᱤᱧ ᱦᱮᱡ ᱠᱟᱹᱱᱟᱹᱧ, ᱛᱚ ᱟᱵᱚ ᱥᱳᱥᱟᱞ ᱢᱤᱰᱤᱭᱟ ᱨᱮ ᱢᱮᱱᱟᱜ ᱠᱚᱣᱟ ᱟᱪᱪᱷᱟ ᱟᱪᱪᱷᱟ ᱠᱨᱤᱭᱮᱴᱟᱨ ᱢᱮᱱᱟᱜ ᱠᱚᱣᱟ, ᱛᱚ ᱢᱟᱱᱮ ᱠᱤ ᱚᱞᱪᱤᱠᱤ ᱵᱟᱵᱚᱫ ᱛᱮ ᱟᱪᱪᱷᱟ ᱠᱷᱟᱥᱟ ᱠᱚ ᱵᱟᱲᱟᱭᱟᱠᱚ, ᱛᱚ ᱩᱱᱠᱩ ᱜᱮ ᱠᱩᱞᱤ ᱞᱟᱹᱜᱤᱫ ᱠᱟᱹᱴᱤᱡ, ᱥᱮ ᱟᱯᱮ ᱥᱟᱱᱟᱢ ᱦᱚᱲ ᱩᱱᱠᱩ ᱨᱮᱱ ᱯᱷᱮᱱ ᱠᱟᱱ ᱜᱮᱭᱟ ᱯᱮ, ᱛᱚ ᱩᱱᱠᱩ ᱴᱷᱮᱱ ᱠᱟᱹᱴᱤᱡ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱠᱩᱞᱤ ᱠᱚᱵᱚᱱ᱾ ᱛᱚ ᱚᱸᱰᱮ ᱚᱞᱪᱤᱠᱤ ᱫᱚ ᱚᱞ ᱠᱟᱜ ᱪᱮ ᱨᱟᱡᱽ ᱵᱷᱚᱵᱚᱱ ᱠᱚ ᱚᱞ ᱠᱟᱜ ᱠᱚ, ᱤᱝᱞᱤᱥ ᱛᱮᱦᱚᱸ ᱟᱨ ᱦᱤᱱᱫᱤ ᱛᱮᱦᱚᱸ ᱨᱟᱡᱽ ᱵᱷᱚᱵᱚᱱ ᱠᱚ ᱚᱞ ᱠᱟᱜ, ᱩᱨᱫᱩ ᱛᱮᱠᱚ ᱚᱞ ᱠᱟᱜ ᱠᱚ ᱨᱟᱡᱽ ᱵᱷᱚᱵᱚᱱ, ᱟᱨ ᱯᱷᱚ ᱛᱮᱠᱚ ᱚᱞ ᱠᱟᱜ ᱚᱞᱪᱤᱠᱤ ᱛᱮᱜᱮ ᱨᱟᱡᱽ ᱵᱷᱚᱵᱚᱱ ᱠᱚ ᱚᱞ ᱠᱟᱜ ᱠᱚ, ᱚᱱᱟ ᱠᱚ ᱚᱞ ᱦᱚᱪᱚ ᱠᱟᱜ ᱠᱚ᱾ ᱟᱫᱚ ᱪᱮᱫ ᱟᱯᱮ ᱚᱠᱚᱭ ᱠᱚ ᱢᱟᱥᱴᱟᱨ ᱠᱟᱱᱟ ᱯᱮ ᱥᱮ ᱚᱱᱠᱟᱱᱟᱜ ᱡᱟᱦᱟᱸᱭ ᱯᱮ ᱵᱟᱲᱟᱭ ᱯᱮ, ᱛᱚ ᱚᱱᱟ ᱡᱟᱭᱜᱟ ᱨᱮ ᱪᱮᱫ ᱠᱚ ᱚᱞ ᱠᱟᱜ ᱠᱚ? ᱚᱞᱪᱤᱠᱤ ᱛᱮᱠᱚ ᱚᱞ ᱠᱟᱜ ᱠᱚ᱾ ᱤᱧᱟᱹᱜ ᱯᱟᱲᱦᱟᱣ ᱦᱤᱥᱟᱹᱵ ᱛᱮ ᱥᱮ ᱤᱧᱟᱹᱜ ᱡᱚ ᱱᱚᱞᱮᱡᱽ ᱦᱤᱥᱟᱹᱵ ᱛᱮ, ᱤᱧ ᱵᱚᱠᱟ ᱜᱤᱫᱽᱨᱟᱹ ᱢᱤᱥᱴᱮᱠ ᱦᱩᱭ ᱫᱟᱲᱮᱭᱟᱜᱼᱟ, ᱚᱱᱟ ᱛᱮ ᱟᱯᱮ ᱥᱟᱢᱟᱝ ᱴᱷᱮᱱ ᱠᱚ ᱥᱚᱨᱤ ᱞᱟᱦᱟ ᱨᱮᱧ ᱠᱚᱠᱚᱭ ᱠᱟᱱᱟ ᱠᱤ ᱤᱧ ᱫᱚᱧ ᱢᱮᱱ ᱠᱟᱱᱟ ᱚᱱᱟ ᱫᱚ ᱨᱟᱡᱽ ᱵᱷᱚᱵᱚᱱ ᱥᱮ ᱪᱮᱫ ᱚᱞ ᱠᱟᱱᱟ, ᱟᱯᱮ ᱥᱟᱢᱟᱝ ᱴᱷᱮᱱ ᱠᱚᱧ ᱠᱩᱞᱤ ᱵᱚᱱᱟ᱾ ᱛᱚ ᱚᱱᱟ ᱡᱷᱟᱲᱠᱷᱚᱸᱰ ᱨᱮ ᱚᱱᱟ ᱨᱟᱡᱽ ᱵᱷᱚᱵᱚᱱ, ᱨᱟᱡᱽ ᱵᱷᱚᱵᱚᱱ ᱥᱮ ᱨᱟᱡᱽ ᱵᱷᱚᱵᱚᱱ ᱥᱮ, ᱟᱫᱚᱧ ᱢᱮᱱᱮᱫ ᱠᱟᱱ ᱨᱟᱡᱽ ᱵᱷᱚᱵᱚᱱ ᱫᱚ ᱪᱮᱫᱟᱜ ᱠᱚ ᱚᱞ ᱟᱠᱟᱫ ᱠᱚ? ᱨᱟᱡᱽ ᱵᱷᱚᱵᱚᱱ ᱦᱚᱸ ᱚᱠᱟ ᱞᱮᱠᱟ ᱥᱩᱫᱷ ᱩᱪᱪᱟᱨᱚᱱ, ᱟᱵᱚ ᱟᱹᱰᱤ ᱠᱤᱪᱷᱩ ᱦᱚᱲ ᱵᱚᱱ ᱵᱟᱲᱟᱭ ᱜᱮᱭᱟ, ᱭᱟᱱᱤ ᱠᱤ ᱥᱩᱫᱷ ᱢᱟᱱᱮ ᱠᱤ ᱜᱚᱴᱟᱲ ᱜᱚᱴᱟᱲ ᱚᱞᱚᱜᱼᱟ᱾ ᱫᱮᱵᱽᱱᱟᱜᱚᱨᱤ ᱚᱱᱠᱟ ᱢᱮᱱ ᱠᱟᱛᱮ ᱠᱚ, ᱟᱯᱮ ᱥᱳᱥᱟᱞ ᱢᱤᱰᱤᱭᱟ ᱨᱮᱯᱮ ᱧᱮᱞ ᱟᱯᱮ, ᱚᱱᱠᱟ ᱢᱮᱱᱟᱜ ᱠᱟᱜ ᱠᱚ᱾ ᱢᱟᱱᱮ ᱠᱤ ᱫᱮᱵᱽᱱᱟᱜᱚᱨᱤ ᱛᱮᱫᱚ ᱢᱟᱱᱮ ᱠᱤ ᱥᱟᱯᱷᱟ ᱥᱟᱯᱷᱟ ᱵᱟᱝ ᱚᱞᱚᱜᱼᱟ, ᱚᱞᱪᱤᱠᱤ ᱫᱚ ᱥᱟᱯᱷᱟ ᱥᱟᱯᱷᱟ ᱚᱞᱚᱜᱼᱟ᱾ ᱟᱫᱚ ᱱᱚᱰᱮ ᱵᱟᱜᱟᱨ ᱨᱮ ᱯᱷᱳᱴᱳ ᱵᱚᱱ ᱧᱮᱞᱮᱫ ᱠᱟᱱ, ᱱᱚᱣᱟ ᱯᱷᱳᱴᱳ ᱨᱮ ᱪᱮᱫ ᱢᱮᱱᱟᱜ ᱠᱚ, ᱚᱞᱪᱤᱠᱤ ᱛᱮᱠᱚ ᱚᱞ ᱠᱟᱜ ᱠᱚ᱾ ᱛᱚ ᱢᱟᱱᱮ ᱠᱤ ᱨᱟᱡᱽ ᱵᱷᱚᱵᱚᱱ ᱚᱞ ᱵᱟᱹᱜᱤᱭᱟᱛᱮ ᱪᱮᱫ ᱠᱚ ᱚᱞ ᱠᱟᱜ ᱠᱚ, ᱨᱟᱡᱽ ᱵᱷᱚᱵᱚᱱ ᱥᱮ ᱪᱮᱫ ᱠᱚ ᱚᱞ ᱠᱟᱜ, ᱤᱧ ᱫᱚ ᱵᱟᱹᱧ ᱵᱟᱲᱟᱭ ᱛᱮ, ᱮᱱᱦᱚᱸ ᱠᱟᱹᱴᱤᱡ ᱟᱯᱮ ᱥᱮᱫ ᱠᱩᱞᱤᱧ ᱢᱮᱱᱫᱟ, ᱥᱮ ᱟᱯᱮ ᱠᱚᱨᱮᱱ ᱯᱷᱮᱱ ᱢᱮᱱᱟᱜ ᱠᱚ ᱠᱷᱟᱱ, ᱚᱠᱚᱭ ᱚᱞᱪᱤᱠᱤ ᱥᱮ ᱚᱠᱟ ᱳᱰᱤᱥᱟ ᱥᱮ ᱡᱟᱦᱟᱸ ᱣᱮᱥᱴ ᱵᱮᱝᱜᱚᱞ ᱡᱟᱦᱟᱸ ᱞᱮᱠᱟ ᱠᱚᱯᱮ ᱧᱮᱞᱮᱫ ᱠᱟᱱ ᱛᱟᱵᱚᱱ, ᱠᱟᱹᱴᱤᱡ ᱱᱚᱣᱟ ᱨᱮ ᱟᱯᱮ ᱧᱮᱞ ᱠᱟᱛᱮ ᱥᱮ ᱣᱟᱴᱥᱮᱯ ᱨᱮ ᱢᱮᱱᱟᱜᱼᱟ, ᱠᱚᱢᱮᱱᱴ ᱟᱯᱮ ᱚᱱᱟ ᱨᱮ ᱟᱯᱮ ᱠᱚᱢᱮᱱᱴ ᱠᱟᱛᱮ ᱥᱮ ᱠᱚᱢᱮᱱᱴ ᱠᱟᱛᱮ ᱯᱮ ᱞᱟᱹᱭᱟᱹᱧᱟ ᱡᱟᱹᱨᱩᱲ᱾ ᱟᱫᱚ ᱚᱱᱟᱜᱮ ᱢᱮᱱᱮᱫ ᱠᱟᱱ ᱨᱟᱡᱽ ᱵᱷᱚᱵᱚᱱ ᱥᱮ ᱪᱮᱫ ᱞᱮᱠᱟ? ᱨᱟᱡᱽ ᱵᱷᱚᱵᱚᱱ, ᱚᱱᱟ ᱦᱚᱸ ᱨᱟᱡᱽ ᱵᱷᱚᱵᱚᱱ᱾ ᱵᱷᱚᱵᱚᱱ ᱦᱚᱸ ᱵᱟᱠᱚ ᱚᱞ ᱠᱟᱜᱼᱟ ᱠᱚ, ᱨᱟᱡᱽ ᱵᱷᱚᱵᱚᱱ ᱥᱮ ᱨᱟᱡᱽ ᱵᱷᱚᱵᱚᱱ ᱢᱮᱱᱟᱜᱼᱟ᱾ ᱟᱫᱚᱧ ᱢᱮᱱᱮᱫ ᱠᱟᱱᱟ, ᱱᱚᱣᱟ ᱨᱟᱡᱽ ᱵᱷᱚᱵᱚᱱ ᱥᱮ ᱨᱟᱡᱽ ᱵᱷᱚᱵᱚᱱ ᱫᱚ ᱪᱮᱫᱟᱜ ᱠᱚ ᱚᱞ ᱫᱟᱠᱚ? ᱤᱧᱟᱹᱜ ᱦᱤᱥᱟᱹᱵ ᱛᱮ ᱟᱵᱚ ᱱᱚᱣᱟ ᱥᱟᱱᱛᱟᱞ ᱯᱟᱨᱜᱟᱱᱟ ᱨᱮ ᱥᱟᱱᱛᱟᱞ ᱦᱤᱥᱟᱹᱵ ᱛᱮᱫᱚ ᱚᱸᱰᱮ ᱫᱚ ᱪᱮᱫ ᱚᱞ ᱡᱟᱹᱨᱩᱲ ᱛᱟᱦᱮᱸ ᱠᱟᱱᱟ? ᱨᱟᱡᱽ ᱨᱟᱯᱟᱡᱽ ᱥᱮ ᱨᱟᱡᱽᱜᱟᱲ ᱚᱞ ᱨᱮᱭᱟᱜ ᱡᱟᱹᱨᱩᱲ ᱛᱟᱦᱮᱸ ᱠᱟᱱᱟ, ᱥᱮ ᱪᱮᱫ ᱞᱮᱠᱟ ᱢᱮᱱᱮᱫ ᱠᱟᱱᱟ? ᱛᱚᱵᱮ ᱱᱚᱣᱟ ᱵᱷᱤᱰᱤᱭᱳ ᱨᱮ ᱡᱟᱦᱟᱸ ᱟᱯᱮ ᱯᱮ ᱧᱮᱞ ᱠᱮᱜᱼᱟ, ᱱᱚᱣᱟ ᱨᱮ ᱟᱡ ᱡᱟᱦᱟᱸᱭ ᱞᱟᱹᱭ ᱠᱟᱜᱼᱟ ᱡᱮ ᱵᱟᱝᱟ ᱟᱵᱚ ᱨᱟᱡᱽ ᱵᱷᱚᱵᱚᱱ, ᱨᱳᱢᱟᱱ ᱞᱤᱯᱤ ᱛᱮ ᱚᱞ ᱟᱠᱟᱱᱟ ᱨᱟᱡᱽ ᱵᱷᱚᱵᱚᱱ, ᱛᱟᱨᱯᱚᱨᱮ ᱫᱮᱵᱽᱱᱟᱜᱽᱨᱤ ᱞᱤᱯᱤ ᱛᱮᱦᱚᱸ ᱨᱟᱡᱽ ᱵᱷᱚᱵᱚᱱ, ᱟᱨ ᱦᱩᱭᱱᱟ ᱩᱨᱫᱩ ᱞᱤᱯᱤ ᱛᱮ ᱪᱮᱫ ᱮ ᱞᱟᱹᱭᱮᱜᱼᱟ, ᱤᱧ ᱦᱚᱸ ᱵᱟᱹᱧ ᱵᱟᱲᱟᱭ ᱟᱠᱟᱫᱼᱟ ᱱᱟᱦᱟᱜ, ᱚᱱᱟ ᱫᱚ ᱵᱟᱭ ᱧᱮᱞᱚᱜ ᱠᱟᱱᱟ ᱦᱟᱱᱛᱮ, ᱤᱧ ᱦᱚᱸ ᱩᱨᱫᱩ ᱵᱟᱹᱧ ᱵᱟᱲᱟᱭ ᱜᱮᱭᱟ᱾ ᱛᱚᱵᱮ ᱩᱨᱫᱩ ᱞᱤᱯᱤ ᱛᱮᱦᱚᱸ ᱚᱞ ᱟᱠᱟᱱᱟ ᱨᱟᱡᱽ ᱵᱷᱚᱵᱚᱱ ᱢᱮᱱᱛᱮ᱾ ᱟᱨ ᱟᱵᱚ ᱥᱟᱱᱛᱟᱲᱤ ᱞᱤᱯᱤ ᱡᱟᱦᱟᱸ ᱵᱚ ᱞᱟᱹᱭᱮᱜᱼᱟ, ᱚᱞ ᱪᱤᱠᱤ ᱞᱤᱯᱤ ᱛᱮᱦᱚᱸ ᱨᱟᱡᱽ ᱵᱷᱚᱵᱚᱱ ᱜᱮ ᱚᱞ ᱟᱠᱟᱱᱟ᱾ ᱛᱚ ᱟᱡᱟᱜ ᱢᱮᱱ, ᱪᱮᱫᱟᱜ ᱱᱚᱰᱮ ᱥᱟᱱᱛᱟᱲᱤ ᱞᱤᱯᱤ ᱵᱟᱝᱢᱟ ᱚᱞ ᱪᱤᱠᱤ ᱞᱤᱯᱤ ᱛᱮ ᱨᱟᱡᱽ ᱵᱷᱚᱵᱚᱱ ᱚᱞ ᱞᱮᱱᱟ, ᱛᱚ ᱪᱮᱫᱟᱜ ᱚᱸᱰᱮ ᱨᱟᱡᱽᱜᱟᱲ ᱵᱟᱝ ᱚᱞ ᱞᱮᱱᱟ? ᱟᱡᱟᱜ ᱢᱮᱱ ᱚᱱᱟ᱾ ᱛᱚ ᱤᱧᱟᱹᱜ ᱨᱤᱯᱞᱟᱭ ᱱᱚᱰᱮ ᱛᱟᱦᱮᱱ ᱠᱟᱱᱟ, ᱤᱧ ᱡᱟᱦᱟᱸᱧ ᱥᱚᱢᱡᱷᱟᱹᱣ ᱟᱠᱟᱱᱟ, ᱤᱧ ᱡᱟᱦᱟᱸᱧ ᱵᱟᱲᱟᱭ ᱟᱠᱟᱫᱼᱟ, ᱛᱚ ᱱᱚᱣᱟ ᱫᱚ ᱤᱧᱟᱹᱜ ᱳᱱ ᱨᱤᱯᱞᱟᱭ ᱠᱟᱱ ᱜᱮᱭᱟ ᱱᱟᱦᱟᱜ, ᱤᱧᱟᱹᱜ ᱢᱟᱱᱮ ᱱᱤᱡᱮᱨᱟᱜ ᱨᱤᱯᱞᱟᱭ ᱠᱟᱱᱟ᱾ ᱛᱚ ᱟᱨ ᱮᱴᱟᱜ ᱦᱚᱲ ᱪᱮᱫ ᱠᱚ ᱩᱭᱦᱟᱹᱨᱟ ᱚᱱᱟ ᱫᱚ ᱵᱟᱹᱧ ᱵᱟᱲᱟᱭ ᱜᱮᱭᱟ᱾ ᱛᱚ ᱤᱧ ᱡᱟᱦᱟᱸᱧ ᱩᱭᱦᱟᱹᱨᱮᱜᱼᱟ ᱚᱱᱟ ᱤᱫᱤ ᱠᱟᱛᱮᱧ ᱞᱟᱹᱭᱮᱜᱼᱟ᱾ ᱛᱚ ᱱᱚᱣᱟ ᱡᱟᱦᱟᱸ ᱨᱟᱡᱽ ᱵᱷᱚᱵᱚᱱ ᱚᱞ ᱟᱠᱟᱱᱟ ᱡᱚᱛᱚ ᱞᱤᱯᱤ ᱛᱮ, ᱨᱳᱢᱟᱱ ᱛᱮᱦᱚᱸ, ᱫᱮᱵᱽᱱᱟᱜᱽᱨᱤ ᱛᱮᱦᱚᱸ, ᱩᱨᱫᱩ ᱛᱮᱦᱚᱸ ᱟᱨ ᱟᱵᱚ ᱚᱞ ᱪᱤᱠᱤ ᱵᱟᱝᱢᱟ ᱥᱟᱱᱛᱟᱲᱤ ᱛᱮᱦᱚᱸ᱾ ᱛᱚᱵᱮ ᱱᱚᱣᱟ ᱨᱮᱭᱟᱜ ᱢᱚᱛᱞᱚᱵ ᱦᱩᱭᱩᱜ ᱠᱟᱱᱟ, ᱟᱵᱚ ᱡᱷᱟᱲᱠᱷᱚᱸᱰ ᱫᱚ ᱟᱡᱟᱜ ᱛᱟᱭ ᱡᱟᱦᱟᱸ ᱨᱟᱡᱽ ᱵᱷᱟᱥᱟ ᱢᱮᱱᱟᱜᱼᱟ, ᱵᱟᱝᱢᱟ ᱥᱴᱮᱴ ᱵᱷᱟᱥᱟ ᱡᱟᱦᱟᱸ ᱛᱟᱭ ᱢᱮᱱᱟᱜᱼᱟ, ᱟᱡᱟᱜ ᱥᱴᱮᱴ ᱞᱮᱝᱜᱩᱭᱮᱡᱽ, ᱥᱴᱮᱴ ᱚᱯᱷᱤᱥᱤᱭᱟᱞ ᱞᱮᱝᱜᱩᱭᱮᱡᱽ ᱛᱟᱭ ᱦᱩᱭᱩᱜ ᱠᱟᱱᱟ, ᱚᱱᱟ ᱫᱚ ᱟᱵᱚᱣᱟᱜ ᱦᱤᱱᱫᱤ ᱠᱟᱱᱟ᱾ ᱛᱚ ᱦᱤᱱᱫᱤ ᱤᱫᱤ ᱠᱟᱛᱮ ᱱᱚᱰᱮ ᱫᱚᱠᱚ ᱚᱞ ᱟᱠᱟᱫᱼᱟ, ᱡᱮᱦᱮᱛᱩ ᱦᱤᱱᱫᱤ ᱛᱮᱫᱚ ᱨᱟᱡᱽ ᱵᱷᱚᱵᱚᱱ ᱜᱮᱠᱚ ᱞᱟᱹᱭᱟ᱾ ᱛᱚ ᱚᱱᱟ ᱤᱫᱤ ᱠᱟᱛᱮ ᱡᱚᱛᱚ ᱞᱤᱯᱤ ᱛᱮ, ᱱᱚᱰᱮ ᱫᱚ ᱵᱷᱟᱥᱟ ᱛᱮᱫᱚ ᱵᱟᱝ ᱚᱞ ᱟᱠᱟᱱᱟ, ᱡᱚᱛᱚ ᱞᱤᱯᱤ ᱛᱮ ᱨᱟᱡᱽ ᱵᱷᱚᱵᱚᱱ ᱚᱞ ᱟᱠᱟᱱᱟ᱾ ᱡᱮᱭᱥᱮ ᱠᱤ ᱟᱯᱮ ᱨᱳᱢᱟᱱ ᱞᱤᱯᱤ ᱛᱮᱯᱮ ᱧᱮᱞ ᱠᱮᱜᱼᱟ ᱨᱟᱡᱽ ᱵᱷᱚᱵᱚᱱ, ᱫᱮᱵᱽᱱᱟᱜᱽᱨᱤ ᱛᱮᱦᱚᱸ ᱨᱟᱡᱽ ᱵᱷᱚᱵᱚᱱ, ᱩᱨᱫᱩ ᱛᱮᱦᱚᱸ ᱨᱟᱡᱽ ᱵᱷᱚᱵᱚᱱ, ᱟᱨ ᱟᱵᱚ ᱚᱞ ᱪᱤᱠᱤ ᱥᱟᱱᱛᱟᱲᱤ ᱞᱤᱯᱤ ᱛᱮᱦᱚᱸ ᱨᱟᱡᱽ ᱵᱷᱚᱵᱚᱱ ᱜᱮ ᱚᱞ ᱟᱠᱟᱱᱟ᱾ ᱛᱚ ᱟᱡ ᱱᱚᱰᱮ ᱢᱮᱱᱮᱫᱼᱟ ᱪᱮᱫ ᱪᱤᱠᱟᱹ, ᱚᱞ ᱪᱤᱠᱤ ᱛᱮᱫᱚ ᱨᱟᱡᱽᱜᱟᱲ ᱵᱟᱝ ᱚᱞ ᱞᱮᱱᱟ᱾ ᱛᱚ ᱤᱧᱟᱹᱜ ᱱᱚᱰᱮ ᱛᱟᱦᱮᱱ ᱠᱟᱱᱟ, ᱱᱚᱣᱟ ᱫᱚ ᱦᱤᱱᱫᱤ ᱞᱮᱝᱜᱩᱭᱮᱡᱽ ᱛᱮ ᱚᱞ ᱟᱠᱟᱱᱟ, ᱠᱤᱱᱛᱩ ᱞᱤᱯᱤ ᱫᱚ ᱵᱷᱮᱜᱟᱨ ᱵᱷᱮᱜᱟᱨ ᱞᱤᱯᱤ ᱛᱮ ᱚᱞ ᱟᱠᱟᱱᱟ᱾ ᱡᱮᱭᱥᱮ ᱠᱤ ᱡᱩᱫᱤ ᱦᱩᱱᱟᱹᱝ ᱟᱵᱚ, ᱢᱟᱱᱮ ᱤᱝᱞᱤᱥ ᱛᱮ ᱡᱩᱫᱤ ᱚᱞ ᱠᱚᱜᱼᱟ, ᱮᱱᱠᱷᱟᱱ ᱫᱚ ᱦᱩᱱᱟᱹᱝ ᱦᱚᱭᱛᱳ ᱠᱤᱝᱥ ᱯᱮᱞᱮᱥ ᱚᱞ ᱠᱚᱜ ᱨᱮᱭᱟᱜ ᱠᱟᱛᱷᱟ᱾ ᱦᱤᱱᱫᱤ ᱛᱮᱠᱷᱟᱱ ᱫᱚ ᱨᱟᱡᱽ ᱵᱷᱚᱵᱚᱱ, ᱟᱨ ᱩᱨᱫᱩ ᱛᱮᱫᱚ ᱪᱮᱫ ᱠᱚ ᱢᱮᱱᱟ ᱵᱟᱹᱧ ᱵᱟᱲᱟᱭᱟ᱾ ᱟᱨ ᱡᱩᱫᱤ ᱥᱟᱱᱛᱟᱲ ᱛᱮ ᱚᱱᱠᱟ ᱜᱮ ᱚᱞ ᱠᱚᱜᱼᱟ ᱦᱩᱱᱟᱹᱝ, ᱞᱮᱝᱜᱩᱭᱮᱡᱽ ᱛᱮ ᱚᱞ ᱠᱚᱜ ᱠᱷᱟᱱ ᱫᱚ, ᱮᱱᱠᱷᱟᱱ ᱫᱚ ᱦᱩᱱᱟᱹᱝ ᱦᱩᱭ ᱠᱚᱜᱼᱟ ᱨᱟᱡᱽᱜᱟᱲ᱾ ᱛᱚ ᱚᱱᱟ ᱤᱫᱤ ᱠᱟᱛᱮ ᱱᱚᱣᱟ ᱫᱚ ᱚᱞ ᱟᱠᱟᱱᱟ ᱡᱚᱛᱚ ᱛᱮᱜᱮ ᱨᱟᱡᱽ ᱵᱷᱚᱵᱚᱱ᱾ ᱛᱚ ᱟᱯᱮ ᱟᱨ ᱢᱤᱫᱴᱮᱱ ᱧᱮᱞ ᱦᱚᱪᱚᱭᱮᱫ ᱯᱮ, ᱱᱚᱰᱮ ᱧᱮᱞ ᱯᱮ ᱵᱮᱛᱱᱚᱴᱤ ᱡᱟᱦᱟᱸ ᱚᱞ ᱟᱠᱟᱱᱟ, ᱛᱚ ᱵᱮᱛᱱᱚᱴᱤ ᱡᱟᱦᱟᱸ ᱚᱞ ᱟᱠᱟᱱᱟ, ᱱᱚᱰᱮ ᱯᱮ ᱧᱮᱞᱮᱫᱼᱟ ᱵᱮᱛᱱᱚᱴᱤ, ᱵᱟᱱᱟᱨ ᱛᱮᱜᱮ ᱚᱞ ᱟᱠᱟᱱᱟ ᱵᱮᱛᱱᱚᱴᱤ᱾ ᱛᱚ ᱚᱱᱠᱟ ᱡᱩᱫᱤ ᱯᱮ ᱢᱮᱱ ᱠᱮᱭᱟ ᱦᱩᱱᱟᱹᱝ, ᱢᱟᱱᱮ ᱟᱵᱚ ᱦᱤᱱᱫᱤ ᱛᱮ ᱡᱟᱦᱟᱸ ᱚᱞ ᱟᱠᱟᱱᱟ, ᱵᱟᱠᱷᱟᱱ ᱤᱝᱞᱤᱥ ᱛᱮ ᱡᱟᱦᱟᱸ ᱚᱞ ᱟᱠᱟᱱᱟ, ᱚᱱᱟ ᱫᱚ ᱦᱤᱱᱫᱤ ᱛᱮᱠᱷᱟᱱ ᱫᱚ ᱦᱩᱱᱟᱹᱝ ᱵᱮᱛᱱᱚᱴᱤ ᱢᱟᱱᱮ ᱫᱚ ᱪᱮᱫ ᱪᱚᱝ ᱢᱤᱫᱴᱤᱡ ᱦᱩᱭ ᱠᱚᱜᱼᱟ, ᱵᱟᱹᱧ ᱵᱟᱰᱟᱭᱟ ᱡᱮᱦᱮᱛᱩ᱾ ᱛᱚ ᱦᱩᱱᱟᱹᱝ ᱦᱩᱭ ᱠᱚᱜᱼᱟ ᱯᱟᱞᱮᱫ ᱵᱮᱛ ᱵᱚᱱ ᱡᱟᱦᱟᱸ ᱞᱮᱠᱟ ᱦᱩᱭ ᱠᱚᱜᱼᱟ ᱦᱩᱱᱟᱹᱝ ᱦᱤᱱᱫᱤ ᱛᱮᱠᱷᱟᱱ ᱫᱚ, ᱵᱟᱹᱧ ᱵᱟᱲᱟᱭ ᱜᱮᱭᱟ ᱱᱟᱦᱟᱜ᱾ ᱚᱱᱠᱟ, ᱢᱟᱱᱮ ᱚᱱᱠᱟ ᱦᱩᱭ ᱠᱚᱜᱼᱟ ᱦᱩᱱᱟᱹᱝ᱾ ᱟᱨ ᱦᱩᱱᱟᱹᱝ ᱤᱝᱞᱤᱥ ᱛᱮᱠᱷᱟᱱ ᱫᱚ ᱦᱩᱱᱟᱹᱝ ᱦᱩᱭ ᱠᱚᱜᱼᱟ ᱢᱟᱱᱮ ᱵᱮᱛᱚ ᱪᱮᱫ ᱠᱚ ᱞᱟᱹᱭ ᱵᱟᱹᱧ ᱵᱟᱲᱟᱭᱟ, ᱛᱚᱛᱷᱟᱯᱤ ᱵᱮᱛ ᱡᱚᱝᱜᱚᱞ ᱚᱱᱠᱟ ᱦᱩᱱᱟᱹᱝ ᱚᱞ ᱠᱚᱜᱼᱟ᱾ ᱟᱨ ᱦᱩᱱᱟᱹᱝ ᱟᱵᱚ ᱠᱷᱟᱱ ᱫᱚ ᱵᱮᱛ ᱞᱟᱴᱟ ᱦᱩᱱᱟᱹᱝ ᱚᱞ ᱠᱚᱜᱼᱟ᱾ ᱛᱚ ᱱᱚᱣᱟ ᱫᱚ ᱚᱱᱠᱟ ᱫᱚ ᱵᱟᱝᱟ, ᱚᱱᱟ ᱫᱚ ᱢᱤᱫᱴᱤᱡ ᱱᱮᱢ ᱠᱟᱱᱟ᱾ ᱟᱢᱟᱜ ᱧᱩᱛᱩᱢ ᱡᱮᱭᱥᱮ ᱠᱤ ᱵᱚ ᱚᱞᱮᱜᱼᱟ, ᱤᱧᱟᱹᱜ ᱧᱩᱛᱩᱢ, ᱤᱧᱟᱹᱜ ᱧᱩᱛᱩᱢ ᱫᱚ ᱱᱟᱦᱟᱜ ᱪᱮᱫ ᱤᱧ ᱞᱟᱹᱭ ᱟᱠᱚᱣᱟ? ᱩᱨᱫᱩ ᱛᱮ ᱵᱷᱮᱜᱟᱨ ᱛᱤᱧ ᱦᱩᱭᱩᱜᱼᱟ, ᱪᱮ ᱛᱟᱢᱤᱞ ᱛᱮ ᱵᱷᱮᱜᱟᱨ ᱦᱩᱭᱩᱜᱼᱟ, ᱪᱮ ᱤᱝᱞᱤᱥ ᱛᱮ ᱵᱷᱮᱜᱟᱨ ᱛᱤᱧ ᱦᱩᱭᱩᱜᱼᱟ, ᱪᱮ ᱟᱵᱚ ᱥᱟᱱᱛᱟᱲ ᱛᱮ ᱵᱷᱮᱜᱟᱨ ᱦᱩᱭᱩᱜᱼᱟ? ᱛᱚ ᱚᱱᱟ ᱫᱚ ᱢᱤᱫᱴᱤᱡ ᱧᱩᱛᱩᱢ ᱠᱟᱱᱟ᱾ ᱛᱚ ᱚᱱᱟ ᱤᱫᱤ ᱠᱟᱛᱮ ᱚᱱᱠᱟ ᱚᱞ ᱟᱠᱟᱱ ᱜᱮᱭᱟ᱾ ᱦᱮᱸ ᱪᱮ? ᱴᱷᱤᱠᱟᱹ ᱠᱮᱜᱼᱟ ᱯᱮ ᱯᱟᱞᱮ? ᱡᱮᱭᱥᱮ ᱠᱤ ᱟᱵᱚ ᱦᱩᱱᱟᱹᱝ ᱟᱨ ᱢᱤᱫᱴᱮᱡ ᱤᱧ ᱫᱮᱠᱷᱟᱣ ᱟᱯᱮ ᱠᱟᱱᱟ ᱱᱚᱰᱮ, ᱧᱮᱞ ᱯᱮ᱾ ᱟᱵᱚ ᱦᱩᱱᱟᱹᱝ ᱱᱩᱭ ᱯᱚᱥᱩ ᱡᱟᱦᱟᱸᱭ, ᱱᱩᱭ ᱫᱚ ᱪᱤᱞᱤ ᱠᱚ ᱢᱮᱛᱟᱭᱟ ᱤᱝᱞᱤᱥ ᱛᱮᱫᱚ? ᱴᱟᱭᱜᱟᱨ᱾ ᱦᱤᱱᱫᱤ ᱛᱮᱫᱚ ᱦᱩᱱᱟᱹᱝ ᱵᱟᱜᱷ, ᱥᱟᱱᱛᱟᱲ ᱛᱮᱫᱚ ᱦᱩᱱᱟᱹᱝ ᱦᱩᱭ ᱠᱚᱜᱼᱟ ᱪᱮᱴᱨᱟ᱾ ᱛᱚ ᱚᱱᱠᱟ ᱡᱩᱫᱤ ᱦᱩᱱᱟᱹᱝ ᱚᱞ ᱠᱚᱜ ᱠᱷᱟᱱ, ᱚᱱᱠᱟ ᱫᱚ ᱵᱷᱮᱜᱟᱨ ᱵᱷᱮᱜᱟᱨ ᱠᱚ ᱚᱞ ᱠᱮᱭᱟ, ᱡᱮᱦᱮᱛᱩ ᱱᱚᱣᱟ ᱟᱯᱮ ᱢᱟᱱᱮ ᱡᱷᱟᱲᱠᱷᱚᱸᱰ ᱨᱮᱫᱚ ᱨᱟᱡᱽ ᱵᱷᱟᱥᱟ ᱦᱤᱱᱫᱤ ᱠᱟᱱᱟ, ᱛᱚ ᱚᱱᱟ ᱤᱫᱤ ᱠᱟᱛᱮ ᱱᱚᱣᱟ ᱫᱚ ᱱᱚᱝᱠᱟ ᱚᱞ ᱟᱠᱟᱱ ᱜᱮᱭᱟ᱾ ᱫᱮᱱ ᱟᱨ ᱢᱤᱫᱴᱤᱡ ᱠᱟᱛᱷᱟ ᱱᱚᱰᱮ ᱧᱮᱞ ᱯᱮ ᱛᱟᱵᱚᱱ, ᱟᱨ ᱱᱚᱰᱮ ᱠᱟᱹᱴᱤᱡ ᱱᱟᱦᱟᱜ ᱤᱧ ᱫᱮᱠᱷᱟᱣ ᱧᱚᱜ ᱟᱯᱮᱭᱟ᱾ ᱛᱚ ᱱᱚᱜᱼᱚᱭ ᱱᱚᱣᱟ ᱤᱫᱤ ᱠᱟᱛᱮ ᱦᱩᱱᱟᱹᱝ ᱡᱩᱫᱤ ᱯᱮ ᱵᱮᱱᱟᱣ ᱞᱮᱠᱷᱟᱱ, ᱡᱟᱦᱟᱸ ᱯᱮ ᱵᱤᱨᱳᱫᱷ ᱮᱫ ᱛᱟᱵᱚᱱ ᱟᱵᱚ ᱚᱞᱪᱤᱠᱤ ᱠᱚ ᱡᱟᱦᱟᱸᱭ ᱵᱤᱨᱳᱫᱷ ᱟᱠᱟᱱᱟ, ᱛᱚ ᱱᱚᱜᱼᱚᱭ ᱱᱚᱣᱟ ᱤᱫᱤ ᱠᱟᱛᱮ ᱠᱚ ᱦᱩᱱᱟᱹᱝ ᱯᱮ ᱵᱤᱨᱳᱫᱷ ᱠᱮ ᱠᱷᱟᱱ, ᱱᱚᱜᱼᱚᱭ ᱱᱚᱰᱮ ᱡᱟᱦᱟᱱᱟᱜ ᱱᱤᱛᱚᱜ ᱱᱚᱰᱮᱧ ᱞᱟᱹᱭ ᱞᱟᱹᱜᱤᱫ, ᱛᱚ ᱱᱚᱣᱟ ᱤᱫᱤ ᱠᱟᱛᱮ ᱠᱤᱪᱷᱩᱴᱟᱝ ᱦᱩᱱᱟᱹᱝ ᱯᱮ ᱵᱤᱨᱳᱫᱷ ᱵᱟᱲᱟ ᱞᱮᱠᱷᱟᱱ ᱪᱮᱫ ᱞᱮᱠᱟ ᱱᱚᱣᱟ ᱥᱚᱝᱥᱳᱫᱷᱚᱱᱚᱜᱼᱟ ᱪᱮ ᱵᱟᱝ ᱥᱚᱝᱥᱳᱫᱷᱚᱱᱚᱜᱼᱟ, ᱚᱱᱟ ᱫᱚ ᱟᱹᱰᱤ ᱢᱟᱨᱟᱝ ᱤᱥᱩ ᱠᱟᱱᱟ᱾ ᱱᱤᱛᱚᱜ ᱡᱟᱦᱟᱸᱧ ᱞᱟᱹᱭ ᱞᱟᱹᱜᱤᱫ ᱱᱟᱦᱟᱜ, ᱛᱚ ᱛᱟᱵᱚᱱ ᱱᱚᱣᱟ ᱟᱯᱮ ᱚᱱᱛᱮ ᱧᱮᱞ ᱞᱮᱯᱮ, ᱛᱟᱨᱯᱚᱨᱮ ᱱᱟᱦᱟᱜ ᱯᱮ ᱴᱷᱤᱠᱟᱹᱭᱟ᱾ ᱛᱚ ᱟᱵᱚ ᱛᱟᱵᱚᱱ ᱱᱚᱰᱮ ᱧᱮᱞ ᱯᱮ, ᱢᱤᱫᱴᱮᱡ ᱡᱤᱱᱤᱥ ᱤᱧ ᱫᱮᱠᱷᱟᱣ ᱟᱯᱮ ᱠᱟᱱᱟ᱾ ᱛᱚ ᱱᱚᱜᱼᱚᱭ ᱱᱚᱣᱟ ᱪᱮᱛᱟᱱ ᱠᱚᱨᱮ ᱦᱩᱱᱟᱹᱝ ᱡᱩᱫᱤ ᱟᱵᱚᱣᱟᱜ ᱵᱤᱨᱳᱫᱷ ᱪᱟᱞᱟᱜ ᱠᱷᱟᱱ ᱫᱚ, ᱮᱱᱠᱷᱟᱱ ᱫᱚ ᱦᱩᱱᱟᱹᱝ ᱢᱤᱫᱴᱤᱡ ᱨᱟᱹᱥᱠᱟᱹ ᱫᱷᱟᱨᱟ ᱦᱩᱱᱟᱹᱝ ᱵᱩᱡᱷᱟᱹᱜᱼᱟ᱾ ᱧᱮᱞ ᱯᱮ ᱟᱯᱮ ᱱᱚᱰᱮ ᱡᱟᱦᱟᱸ ᱚᱞ ᱟᱠᱟᱱᱟ, ᱥᱤᱫᱷᱩ ᱟᱸᱰ ᱠᱟᱹᱱᱦᱩ, ᱦᱮᱞᱟ, ᱥᱤᱫᱷᱩ ᱟᱸᱰ ᱠᱟᱹᱱᱦᱩ ᱢᱩᱨᱢᱩ, ᱦᱮᱞᱟ᱾ ᱛᱚ ᱱᱚᱰᱮ ᱟᱯᱮ ᱧᱮᱞ ᱯᱮ, ᱥᱤᱫᱷᱩ ᱟᱸᱰ ᱠᱟᱹᱱᱦᱩ ᱢᱩᱨᱢᱩ ᱚᱞ ᱟᱠᱟᱱᱟ, ᱦᱮᱞᱟ᱾ ᱟᱨ ᱱᱚᱰᱮ ᱧᱮᱞ ᱯᱮ ᱡᱚᱥᱴ ᱟᱨᱦᱚᱸ ᱥᱤᱫᱚ ᱢᱩᱨᱢᱩ ᱟᱸᱰ ᱠᱟᱹᱱᱦᱩ ᱢᱩᱨᱢᱩ, ᱦᱮᱞᱟ᱾ ᱛᱟᱨ ᱢᱟᱱᱮ ᱚᱠᱟᱴᱟᱜ ᱫᱚ ᱴᱷᱤᱠᱟ? ᱱᱚᱣᱟ ᱥᱤᱫᱷᱩ ᱴᱷᱤᱠᱟ ᱪᱮ ᱱᱚᱣᱟ ᱥᱤᱫᱚ ᱴᱷᱤᱠᱟ? ᱦᱮᱞᱟ, ᱚᱠᱟᱴᱟᱜ ᱫᱚ ᱴᱷᱤᱠᱟ? ᱥᱤᱫᱷᱩ ᱴᱷᱤᱠᱟ ᱪᱮ ᱱᱚᱣᱟ ᱥᱤᱫᱚ ᱴᱷᱤᱠᱟ? ᱛᱚ ᱱᱚᱜᱼᱚᱭ ᱱᱚᱣᱟ ᱡᱤᱱᱤᱥ ᱠᱚ ᱡᱮᱦᱮᱛᱩ ᱤᱧᱤᱧ ᱢᱮᱱᱮᱫᱼᱟ, ᱱᱚᱣᱟ ᱫᱚ ᱢᱟᱱᱮ ᱢᱤᱫᱴᱤᱡ ᱡᱟᱦᱟᱸ ᱪᱟᱞᱟᱜ ᱠᱟᱱᱟ ᱱᱟᱦᱟᱜ ᱱᱤᱛᱚᱜ ᱟᱠᱚ ᱠᱚ ᱞᱟᱹᱭᱮᱫᱼᱟ ᱡᱮ ᱵᱟᱝᱟ ᱡᱟᱦᱟᱸᱭ ᱠᱚ ᱫᱮᱵᱽᱱᱟᱜᱚᱨᱤ ᱠᱚ ᱥᱟᱯᱳᱨᱴᱮᱜᱼᱟ, ᱡᱟᱦᱟᱸᱭ ᱠᱚ ᱨᱳᱢᱟᱱ ᱠᱚ ᱥᱟᱯᱳᱨᱴᱮᱜᱼᱟ᱾ ᱛᱚ ᱤᱧᱟᱹᱜ ᱢᱮᱱᱛᱮ ᱱᱚᱣᱟ ᱢᱟ ᱫᱮᱵᱽᱱᱟᱜᱚᱨᱤ ᱛᱮᱢᱟ ᱡᱩᱫᱤ ᱵᱟᱝᱢᱟ ᱨᱳᱢᱟᱱ ᱛᱮ, ᱱᱚᱣᱟ ᱡᱮᱦᱮᱛᱩ ᱨᱳᱢᱟᱱ ᱛᱮ ᱚᱞ ᱟᱠᱟᱱᱟ, ᱛᱚ ᱡᱮᱦᱮᱛᱩ ᱟᱯᱮ ᱯᱮ ᱢᱮᱱᱮᱫᱼᱟ ᱨᱳᱢᱟᱱ ᱫᱚ ᱢᱤᱫᱴᱤᱡ ᱟᱵᱚ ᱵᱟᱠᱷᱨᱟ ᱢᱟᱱᱮ ᱴᱷᱤᱠᱟ, ᱡᱚᱛᱚ ᱠᱷᱚᱱ ᱴᱷᱤᱠᱟ ᱟᱵᱚ ᱨᱳᱢᱟᱱ ᱵᱟᱠᱷᱟᱱ ᱫᱮᱵᱽᱱᱟᱜᱽᱨᱤ᱾ ᱛᱚ ᱱᱚᱰᱮ ᱪᱮᱫ ᱞᱮᱠᱟᱛᱮ ᱚᱱᱠᱟ ᱚᱱᱟ ᱜᱟᱹᱞᱛᱤ ᱦᱩᱭ ᱫᱟᱲᱮᱭᱟᱜ ᱠᱟᱱᱟ ᱡᱮ ᱵᱟᱝᱟ ᱟᱵᱚ ᱢᱟᱱᱮ ᱩᱱᱟᱹᱜ ᱢᱟᱨᱟᱝ ᱯᱷᱨᱤᱰᱚᱢ ᱯᱷᱟᱭᱴᱟᱨ ᱡᱟᱦᱟᱸᱭ ᱠᱤᱱ ᱟᱵᱚ ᱢᱟᱱᱮ ᱥᱚᱱᱢᱟᱱ ᱮᱢ ᱨᱮᱭᱟᱜ ᱠᱟᱛᱷᱟ, ᱛᱚ ᱩᱱᱠᱤᱱ ᱱᱚᱣᱟ ᱟᱹᱠᱤᱱᱟᱜ ᱧᱩᱛᱩᱢ ᱤᱫᱤ ᱠᱟᱛᱮ ᱟᱹᱠᱤᱱ ᱥᱚᱱᱢᱟᱱ ᱵᱟᱹᱠᱤᱱ ᱧᱟᱢ ᱫᱟᱲᱮᱭᱟᱜ ᱠᱟᱱᱟ᱾ ᱱᱩᱠᱤᱱ ᱡᱟᱦᱟᱸᱭ ᱠᱤᱱ ᱛᱟᱦᱮᱱ ᱛᱟᱵᱚᱱᱟ, ᱟᱵᱚ ᱧᱮᱞ ᱠᱤᱱ ᱯᱮ ᱱᱚᱰᱮ, ᱡᱟᱦᱟᱸ ᱚᱞ ᱟᱠᱟᱱᱟ ᱱᱚᱰᱮ ᱥᱤᱫᱷᱩ ᱟᱨ ᱱᱟᱰᱮ ᱚᱞ ᱟᱠᱟᱱᱟ ᱠᱟᱹᱱᱦᱩ᱾ ᱚᱱᱟ ᱠᱟᱹᱱᱦᱩ ᱴᱷᱤᱠᱟ, ᱦᱮᱸ, ᱪᱮᱫ ᱦᱚᱸ ᱵᱟᱝᱟ ᱚᱥᱩᱵᱤᱫᱷᱟ᱾ ᱮᱱ ᱨᱮᱦᱚᱸ ᱟᱵᱚ ᱱᱚᱰᱮ ᱥᱤᱫᱚ ᱧᱮᱞ ᱯᱮ, ᱱᱚᱰᱮ ᱥᱤᱫᱚ ᱢᱩᱨᱢᱩ ᱟᱨ ᱱᱚᱰᱮ ᱠᱟᱹᱱᱦᱩ ᱢᱩᱨᱢᱩ᱾ ᱛᱚ ᱱᱚᱣᱟ ᱢᱟᱱᱮ ᱪᱮᱫ ᱞᱮᱠᱟ ᱵᱩᱡᱷᱟᱹᱜ ᱠᱟᱱᱟ, ᱤᱧ ᱱᱚᱣᱟ ᱵᱟᱹᱧ ᱴᱷᱤᱠᱟᱹ ᱫᱟᱲᱮᱭᱟᱜ ᱠᱟᱱᱟ᱾ ᱦᱮᱸ ᱪᱮ? ᱫᱮᱱ ᱟᱨ ᱢᱤᱫᱴᱮᱱ ᱧᱮᱞ ᱯᱮ, ᱱᱚᱣᱟ ᱫᱚ ᱦᱩᱭᱩᱜ ᱠᱟᱱᱟ ᱣᱤᱠᱤᱯᱮᱰᱤᱭᱟ ᱨᱮ, ᱦᱮᱞᱟ, ᱣᱤᱠᱤᱯᱮᱰᱤᱭᱟ ᱨᱮ᱾ ᱟᱯᱮ ᱱᱚᱰᱮ ᱣᱤᱠᱤᱯᱮᱰᱤᱭᱟ ᱨᱮᱦᱚᱸ ᱱᱚᱣᱟ ᱧᱮᱞ ᱯᱮ, ᱱᱚᱜᱼᱚᱭ ᱥᱤᱫᱷᱩ ᱟᱸᱰ ᱠᱟᱹᱱᱦᱩ ᱢᱩᱨᱢᱩ, ᱦᱮᱞᱟ, ᱥᱮᱢ ᱡᱤᱱᱤᱥ᱾ ᱫᱮᱱ ᱟᱯᱮ ᱧᱮᱞ ᱯᱮ ᱱᱚᱰᱮ ᱫᱮᱵᱽᱱᱟᱜᱽᱨᱤ ᱛᱮ ᱚᱞ ᱟᱠᱟᱱᱟ, ᱱᱚᱜᱼᱚᱭ ᱥᱤᱫᱷᱩ ᱟᱸᱰ ᱠᱟᱹᱱᱦᱩ ᱚᱞ ᱟᱠᱟᱱᱟ, ᱦᱮᱞᱟ, ᱥᱤᱫᱷᱩ ᱟᱸᱰ ᱠᱟᱹᱱᱦᱩ᱾ ᱛᱟᱨ ᱢᱟᱱᱮ ᱡᱟᱦᱟᱸ ᱱᱚᱜᱼᱚᱭ ᱱᱚᱣᱟ ᱪᱮᱛᱟᱱ ᱨᱮᱱᱟᱜ, ᱛᱚ ᱱᱚᱜᱼᱚᱭ ᱱᱚᱣᱟ ᱚᱱᱟ ᱚᱱᱩᱥᱟᱨᱮ ᱚᱞ ᱟᱠᱟᱱᱟ ᱱᱚᱣᱟ, ᱠᱤᱱᱛᱩ ᱱᱚᱜᱼᱚᱭ ᱱᱚᱣᱟ ᱚᱱᱩᱥᱟᱨ ᱫᱚ ᱵᱟᱝ ᱚᱞ ᱟᱠᱟᱱᱟ, ᱦᱮᱞᱟ ᱪᱮ᱾ ᱫᱮᱱ ᱟᱨᱦᱚᱸ ᱟᱨ ᱢᱤᱫᱴᱮᱱ ᱧᱮᱞ ᱯᱮ, ᱡᱟᱦᱟᱸ ᱫᱚ ᱟᱵᱚ ᱵᱚᱱ ᱢᱮᱱᱮᱫᱼᱟ ᱥᱤᱫᱷᱩ ᱠᱟᱹᱱᱦᱩ ᱢᱩᱨᱢᱩ ᱤᱭᱩᱱᱤᱵᱷᱟᱨᱥᱤᱴᱤ, ᱡᱟᱦᱟᱸ ᱵᱚ ᱢᱮᱱᱮᱫᱼᱟ SP college, ᱦᱮᱞᱟ, SP college ᱡᱟᱦᱟᱸ ᱰᱩᱢᱠᱟ ᱨᱮ ᱢᱮᱱᱟᱜᱼᱟ, ᱡᱟᱦᱟᱸ SP college, Santal ᱯᱟᱨᱜᱟᱱᱟ ᱠᱚᱞᱮᱡᱽ᱾ ᱛᱚ ᱚᱱᱟ ᱨᱮᱦᱚᱸ ᱧᱮᱞ ᱯᱮ ᱟᱯᱮ ᱱᱚᱣᱟ ᱡᱩᱫᱤ ᱱᱚᱣᱟ ᱣᱮᱵᱥᱟᱭᱤᱴ ᱵᱷᱤᱛᱨᱤ ᱯᱮ ᱵᱚᱞᱚᱱᱟ, ᱤᱧ ᱪᱟᱞᱟᱜ ᱠᱟᱹᱱᱟᱹᱧ᱾ ᱛᱚ ᱱᱚᱰᱮ ᱦᱚᱸ ᱟᱯᱮ ᱧᱮᱞ ᱯᱮ ᱱᱚᱜᱼᱚᱭ ᱥᱤᱫᱷᱩ ᱠᱟᱹᱱᱦᱩ ᱢᱩᱨᱢᱩ ᱤᱭᱩᱱᱤᱵᱷᱟᱨᱥᱤᱴᱤ, ᱦᱮᱞᱟ, ᱰᱩᱢᱠᱟ, ᱡᱷᱟᱲᱠᱷᱚᱸᱰ᱾ ᱱᱚᱣᱟ ᱫᱚ SP college ᱠᱟᱱᱟ ᱱᱟᱦᱟᱜ ᱛᱟᱵᱚᱱ, ᱡᱟᱦᱟᱸᱭ ᱵᱟᱯᱮ ᱵᱟᱲᱟᱭ ᱟᱠᱟᱫ᱾ ᱛᱚ ᱱᱚᱣᱟ ᱤᱫᱤ ᱠᱟᱛᱮ ᱢᱤᱫᱴᱤᱡ ᱢᱤᱫ ᱫᱤᱱᱤᱧ ᱯᱳᱥᱴ ᱞᱟᱜᱼᱟ ᱤᱧ ᱛᱟᱦᱮᱸᱫ ᱠᱚᱢᱤᱭᱩᱱᱤᱴᱤ ᱯᱳᱥᱴ ᱨᱮ᱾ ᱛᱚ ᱟᱹᱰᱤ ᱜᱟᱱ ᱠᱚ ᱢᱟᱱᱮ ᱵᱟᱠᱚ ᱥᱚᱢᱡᱷᱟᱹᱣ ᱞᱮᱱᱟ ᱯᱟᱞᱮ ᱪᱮᱫ ᱪᱮᱠᱟ ᱱᱚᱣᱟ ᱯᱳᱥᱴ ᱟᱠᱟᱫ ᱟᱹᱧ᱾ ᱛᱚ ᱱᱚᱜᱼᱚᱭ ᱱᱚᱣᱟ ᱤᱫᱤ ᱠᱟᱛᱮ ᱱᱚᱣᱟᱧ ᱯᱳᱥᱴ ᱞᱟᱜᱼᱟ ᱡᱮ ᱵᱟᱝᱟ ᱟᱵᱚ ᱪᱮᱫ ᱞᱮᱠᱟ ᱚᱞᱚᱜᱚᱜ ᱠᱟᱱᱟ ᱱᱚᱣᱟ ᱡᱤᱱᱤᱥᱴᱟᱝ, ᱡᱮᱦᱮᱛᱩ ᱨᱳᱢᱟᱱ ᱢᱤᱫᱴᱤᱡ ᱟᱵᱚ ᱵᱚ ᱢᱮᱱᱮᱫᱼᱟ ᱵᱟᱝᱟ ᱨᱳᱢᱟᱱ ᱫᱚ ᱢᱟᱱᱮ ᱵᱮᱥ ᱞᱤᱯᱤ ᱠᱟᱱᱟ, ᱟᱵᱚ ᱵᱟᱠᱷᱨᱟ ᱵᱮᱥ ᱵᱚ ᱚᱞ ᱫᱟᱲᱮᱭᱟᱜᱼᱟ᱾ ᱛᱚ ᱛᱟᱦᱮᱸ ᱠᱷᱟᱱ ᱪᱮᱫ ᱪᱮᱠᱟ ᱱᱚᱣᱟ ᱜᱟᱹᱞᱛᱤ ᱛᱟᱦᱮᱱ ᱠᱟᱱ ᱜᱮᱭᱟ? ᱡᱩᱫᱤ ᱨᱳᱢᱟᱱ ᱛᱮ ᱩᱱᱟᱹᱜ ᱵᱮᱥ ᱚᱞᱚᱜᱚᱜ ᱠᱟᱱᱟ, ᱪᱮᱫ ᱪᱮᱠᱟ ᱱᱚᱣᱟ ᱜᱟᱹᱞᱛᱤ ᱛᱟᱦᱮᱸ ᱠᱟᱱᱟ? ᱛᱚ ᱢᱟᱱᱮ ᱢᱤᱫᱴᱤᱡ ᱡᱟᱦᱟᱸᱭ ᱩᱱᱠᱤᱱ ᱥᱚᱱᱢᱟᱱ ᱧᱟᱢ ᱨᱮᱭᱟᱜ ᱠᱟᱛᱷᱟ, ᱟᱹᱠᱤᱱᱟᱜ ᱧᱩᱛᱩᱢ ᱤᱫᱤ ᱠᱟᱛᱮ ᱱᱤᱛᱚᱜ ᱵᱟᱹᱠᱤᱱ ᱥᱚᱱᱢᱟᱱ, ᱢᱟᱱᱮ ᱥᱤᱫᱚ ᱪᱮ ᱥᱤᱫᱷᱩ? ᱟᱯᱮ ᱯᱮ ᱴᱷᱤᱠᱟᱹ ᱠᱮᱜᱼᱟ, ᱮᱱᱠᱷᱟᱱ ᱪᱮᱫ ᱛᱮᱵᱚ ᱵᱩᱡᱷᱟᱹᱣᱟ ᱚᱠᱚᱭ ᱫᱚ ᱚᱠᱚᱭ ᱠᱟᱱᱟ ᱠᱤᱱ? ᱪᱮ ᱤᱱᱤ ᱜᱮ ᱵᱟᱱᱟᱨ ᱛᱟᱭ ᱧᱩᱛᱩᱢ ᱟᱡᱟᱜ ᱫᱚ? ᱛᱚ ᱱᱚᱜᱼᱚ ᱱᱚᱣᱟ ᱡᱤᱱᱤᱥ ᱜᱮ ᱡᱩᱫᱤ ᱟᱯᱮ ᱯᱮ ᱚᱠᱚᱭ ᱠᱚ ᱚᱸᱰᱮ ᱵᱤᱨᱳᱫᱮᱜᱼᱟ ᱯᱮ, ᱦᱮᱞᱟ, ᱟᱯᱮ ᱡᱷᱟᱲᱠᱷᱚᱸᱰ ᱨᱮ ᱡᱟᱦᱟᱸᱭ ᱚᱸᱰᱮ ᱥᱟᱱᱛᱟᱲ ᱯᱟᱨᱜᱟᱱᱟ ᱨᱮᱯᱮ ᱵᱤᱨᱳᱫᱮᱜᱼᱟ, ᱛᱚ ᱟᱯᱮ ᱢᱟᱲᱟᱝ ᱱᱚᱜᱼᱚ ᱱᱚᱣᱟ ᱡᱤᱱᱤᱥ ᱠᱚ ᱢᱟᱲᱟᱝ ᱪᱤᱱᱛᱟᱹ ᱧᱚᱜ ᱞᱮᱯᱮ ᱛᱟᱵᱚᱱ, ᱛᱟᱨᱯᱚᱨᱮ ᱡᱟᱦᱟᱱᱟᱜ ᱪᱮᱫ ᱯᱮ ᱪᱤᱠᱟᱹᱭᱮᱫᱼᱟ ᱪᱤᱠᱟᱹᱭ ᱯᱮ᱾ ᱤᱧᱟᱹᱜ ᱢᱮᱱ ᱛᱮᱫᱚ ᱟᱯᱮ ᱚᱠᱟ ᱞᱤᱯᱤ ᱛᱮ ᱚᱞ ᱥᱟᱱᱟᱭᱮᱫ ᱯᱮ ᱚᱞ ᱯᱮ, ᱪᱮᱫ ᱦᱚᱸ ᱚᱥᱩᱵᱤᱫᱷᱟ ᱵᱟᱝᱟ᱾ ᱠᱤᱱᱛᱩ ᱱᱚᱜᱼᱚᱭ ᱱᱚᱣᱟ ᱡᱤᱱᱤᱥ ᱠᱚ ᱡᱟᱦᱟᱸ ᱞᱮᱠᱟ ᱦᱩᱭᱩᱜ ᱠᱟᱱᱟ, ᱱᱚᱜᱼᱚ ᱱᱚᱣᱟ ᱡᱤᱱᱤᱥ ᱠᱚᱜᱮ ᱠᱟᱹᱴᱤᱡ ᱧᱮᱞ ᱵᱟᱲᱟ ᱧᱚᱜᱽ ᱢᱟ, ᱩᱱᱟᱹᱜ ᱤᱭᱟᱹ ᱫᱚ ᱵᱟᱝᱟ᱾ ᱟᱯᱮ ᱡᱟᱦᱟᱸ ᱯᱮ ᱢᱩᱨᱫᱟᱵᱟᱫᱽ ᱥᱩᱨᱫᱟᱵᱟᱫᱽ ᱮᱫᱼᱟ ᱯᱮ, ᱚᱱᱟ ᱠᱚᱫᱚ ᱵᱟᱭ ᱫᱚᱨᱠᱟᱨᱚᱜ ᱠᱟᱱᱟ᱾ ᱦᱮᱸ ᱪᱮ, ᱟᱯᱮ ᱱᱚᱣᱟ ᱡᱤᱱᱤᱥ ᱠᱚ ᱠᱟᱹᱴᱤᱡ ᱵᱩᱡᱷᱟᱹᱣ ᱵᱟᱲᱟ ᱧᱚᱜ ᱞᱮᱯᱮ, ᱫᱮᱱ ᱟᱯᱮ ᱪᱮᱫ ᱯᱮ ᱪᱤᱠᱟᱹᱭᱮᱫ ᱛᱟᱵᱚᱱ ᱪᱤᱠᱟᱹᱭ ᱯᱮ, ᱦᱮᱸ᱾ ᱤᱧᱟᱹᱜ ᱢᱚᱛᱟᱢᱚᱛ ᱫᱚ ᱱᱚᱝᱠᱟᱱ ᱛᱟᱦᱮᱱ ᱠᱟᱱᱟ᱾ ᱛᱟᱦᱚᱞᱮ ᱟᱯᱮ ᱢᱟ ᱱᱚᱣᱟ ᱵᱷᱤᱰᱤᱭᱳ ᱧᱮᱞ ᱠᱟᱛᱮ ᱪᱮᱫ ᱯᱮ ᱴᱷᱤᱠᱟᱹ ᱠᱮᱜᱼᱟ, ᱟᱯᱮ ᱛᱟᱵᱚᱱ ᱵᱟᱰᱟᱭ ᱯᱮ᱾ ᱛᱚᱵᱮ ᱟᱯᱮ ᱛᱮᱦᱮᱧᱟᱜ ᱵᱷᱤᱰᱤᱭᱳ ᱱᱚᱣᱟ ᱪᱮᱫ ᱞᱮᱠᱟ ᱯᱮ ᱵᱩᱡᱷᱟᱹᱣ ᱠᱮᱜᱼᱟ, ᱤᱧ ᱛᱟᱵᱚ ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱟᱨ ᱡᱩᱫᱤ ᱟᱯᱮ ᱱᱚᱣᱟ ᱠᱤᱪᱷᱩ ᱜᱮᱭᱟᱱ ᱯᱮ ᱧᱟᱢ ᱠᱮᱜᱼᱟ, ᱠᱤᱪᱷᱩ ᱱᱚᱞᱮᱡᱽ ᱯᱮ ᱧᱟᱢ ᱠᱮᱜᱼᱟ, ᱠᱤᱪᱷᱩ ᱟᱹᱠᱤᱞ ᱯᱮ ᱧᱟᱢ ᱠᱮᱜᱼᱟ, ᱛᱟᱦᱚᱞᱮ ᱢᱟᱱᱮ ᱵᱷᱤᱰᱤᱭᱳ ᱛᱟᱵᱚᱱ ᱞᱟᱭᱤᱠ ᱠᱟᱜ ᱯᱮ᱾ ᱱᱚᱣᱟ ᱟᱹᱠᱤᱞ ᱠᱟᱛᱷᱟ ᱠᱷᱚᱱ ᱢᱤᱫᱴᱮᱡ ᱠᱟᱛᱷᱟᱧ ᱩᱭᱦᱟᱹᱨ ᱠᱮᱜᱼᱟ ᱡᱮ ᱟᱹᱠᱤᱞ ᱡᱟᱦᱟᱸ ᱛᱟᱵᱚᱱ ᱦᱟᱸᱜ ᱢᱮᱱᱟᱜᱼᱟ, ᱢᱤᱫᱴᱮᱱ ᱱᱚᱰᱮᱧ ᱫᱮᱠᱷᱟᱣ ᱧᱚᱜ ᱟᱯᱮ ᱠᱟᱱᱟ᱾ ᱛᱚ ᱱᱚᱜᱼᱚ ᱱᱚᱣᱟ ᱤᱫᱤ ᱠᱟᱛᱮ ᱜᱟᱯᱟ ᱢᱮᱭᱟᱝ ᱡᱩᱫᱤ ᱟᱯᱮ ᱯᱮ ᱠᱷᱚᱡᱚᱜ ᱠᱟᱱ ᱠᱷᱟᱱ ᱱᱚᱣᱟ ᱤᱫᱤ ᱠᱟᱛᱮ ᱢᱤᱫᱴᱮᱱ ᱵᱷᱤᱰᱤᱭᱳ ᱵᱮᱱᱟᱣ ᱨᱮᱭᱟᱜ ᱛᱤᱧ ᱢᱮᱱᱟᱜᱼᱟ, ᱛᱚ ᱟᱯᱮ ᱪᱮᱫ ᱯᱮ ᱞᱟᱹᱭᱮᱜᱼᱟ? ᱛᱚ ᱱᱚᱰᱮ ᱧᱮᱞ ᱧᱚᱜ ᱯᱮ᱾ ᱛᱚᱵᱮ ᱛᱮᱦᱮᱧᱟᱜ ᱵᱷᱤᱰᱤᱭᱳ ᱠᱷᱚᱱ ᱫᱚ ᱵᱤᱫᱟᱹᱭ ᱤᱧ ᱤᱫᱤᱭᱮᱜᱼᱟ᱾ ᱡᱚᱦᱟᱨ᱾